ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨᱚ ᱫᱚᱦᱲᱟ ᱛᱮ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱢᱤᱫᱴᱟᱝ ᱵᱟᱨ ᱮᱨᱟ ᱜᱚᱸᱥᱟᱭ ᱤᱧ ᱟᱹᱜᱩ ᱟᱠᱟᱫᱮᱭᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱦᱟᱢᱵᱤᱨᱟᱢ ᱢᱟᱨᱰᱤ᱾ ᱟᱫᱚ ᱦᱳᱭ, ᱱᱤᱛᱚᱜ ᱢᱤᱫᱴᱟᱝ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱱᱚᱣᱟ ᱵᱷᱤᱰᱤᱭᱳ ᱠᱞᱤᱯ ᱧᱮᱞ ᱛᱟᱵᱚᱱ ᱯᱮ ᱟᱨ ᱵᱷᱤᱰᱤᱭᱳ ᱫᱚ ᱮᱛᱚᱦᱚᱵ ᱠᱷᱚᱱ ᱢᱩᱪᱟᱹᱫ ᱦᱟᱹᱨᱤᱡ ᱧᱮᱞ ᱛᱟᱵᱚᱱ ᱯᱮ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱵᱟᱨ ᱮᱨᱟ ᱜᱚᱸᱥᱟᱭ ᱤᱧᱡᱤᱱᱤᱭᱚᱨ ᱦᱟᱢᱵᱤᱨᱟᱢ ᱢᱟᱨᱰᱤᱭᱟᱜ ᱧᱩᱛᱩᱢ ᱨᱮ ᱦᱩᱭ ᱟᱠᱟᱱᱟ FIR᱾ ᱛᱟᱨᱯᱚᱨᱮ ᱵᱟᱨᱚᱱ ᱠᱮᱫ ᱞᱤᱧᱟ ᱠᱚ, ᱟᱹᱵᱤᱱ ᱮᱸᱜᱟ ᱦᱚᱯᱚᱱ ᱫᱚ ᱚᱠᱚᱭ ᱥᱟᱞᱟᱜ ᱵᱟᱹᱵᱤᱱ ᱨᱚᱲ ᱫᱟᱲᱮᱭᱟᱜᱼᱟ ᱢᱮᱱᱛᱮ᱾ ᱚᱱᱟ ᱯᱚᱨᱮ ᱦᱚᱸ, ᱴᱚᱞᱟ ᱦᱚᱲ ᱱᱚᱰᱮ ᱪᱤᱲᱤᱠᱩᱫᱽᱨᱤ ᱜᱚᱨᱟᱢ ᱨᱤᱱᱤᱡ ᱢᱟᱹᱡᱷᱤ ᱢᱮᱱ ᱠᱮᱜᱼᱟᱭ ᱡᱮ ᱚᱠᱚᱭ ᱥᱟᱞᱟᱜ ᱵᱟᱢ ᱡᱚᱴᱟᱣ ᱫᱟᱲᱮᱭᱟᱜᱼᱟ, ᱚᱠᱚᱭ ᱥᱟᱞᱟᱜ ᱵᱟᱢ ᱠᱟᱛᱷᱟ ᱫᱟᱲᱮᱭᱟᱜᱼᱟ᱾ ᱱᱚᱝᱠᱟ ᱠᱟᱱᱟ ᱫᱚ, ᱪᱟᱞᱟᱣᱮᱱ ᱨᱚᱵᱤᱵᱟᱨ ᱦᱤᱞᱳᱜ ᱡᱚᱥᱤᱯᱩᱨ ᱛᱷᱟᱱᱟ ᱨᱮ ᱢᱟᱲᱚᱛᱤ ᱢᱩᱨᱢᱩ ᱢᱤᱫᱴᱟᱝ ᱞᱤᱠᱷᱤᱛ FIR ᱮ ᱮᱢᱮᱜᱼᱟ, ᱡᱟᱦᱟᱸ ᱫᱚ ᱟᱡ ᱡᱟᱶᱟᱭ ᱦᱟᱢᱵᱤᱨᱟᱢ ᱢᱟᱨᱰᱤ ᱵᱤᱨᱳᱫᱷ᱾ ᱱᱚᱣᱟ ᱟᱹᱠᱤᱱᱟᱜ ᱵᱟᱯᱞᱟ ᱜᱷᱟᱹᱲᱤᱠ ᱨᱮᱱᱟᱝ ᱵᱷᱤᱡᱩᱣᱟᱞ ᱠᱟᱱᱟ᱾ ᱟᱨ ᱱᱚᱣᱟ ᱵᱷᱤᱡᱩᱣᱟᱞ ᱛᱟᱦᱮᱱ ᱛᱩᱞᱩᱡ ᱦᱚᱸ ᱵᱟᱨ ᱮᱨᱟ ᱜᱚᱸᱥᱟᱭ ᱦᱟᱢᱵᱤᱨᱟᱢ ᱢᱟᱨᱰᱤ ᱫᱚᱭ ᱞᱟᱹᱭᱮᱫ ᱛᱟᱦᱮᱸᱫ, "ᱤᱧ ᱵᱟᱹᱦᱩ ᱫᱚᱭ ᱵᱟᱝ ᱠᱟᱱᱟ᱾" ᱱᱩᱭ ᱵᱟᱨ ᱮᱨᱟ ᱜᱚᱸᱥᱟᱭᱟᱜ ᱩᱢᱮᱨ ᱧᱮᱞᱮᱫ ᱠᱷᱟᱱ 45-50 ᱯᱟᱠᱷᱟ ᱯᱟᱠᱷᱤ ᱦᱩᱭᱩᱜ ᱠᱟᱱᱟ᱾ ᱢᱮᱱᱫᱚ ᱱᱩᱱᱟᱹᱝ ᱩᱢᱮᱨ ᱨᱮ ᱵᱟᱯᱞᱟᱜ ᱠᱟᱱᱟᱭ, ᱢᱮᱱᱫᱚ ᱠᱟᱹᱴᱤᱡ ᱨᱚᱥᱤᱠᱤᱭᱟ ᱫᱷᱟᱨᱟ ᱧᱚᱜ ᱜᱮᱭᱟᱭ᱾ ᱱᱤᱛᱚᱝ ᱨᱚᱥᱤᱠᱤᱭᱟ ᱠᱚᱛᱟᱭ ᱪᱟᱵᱟ ᱧᱚᱜ ᱮᱱ ᱠᱷᱟᱱ ᱯᱟᱞᱮ ᱚᱠᱟ ᱞᱮᱠᱟ ᱱᱩᱭ ᱞᱟᱜᱟᱭᱮᱭᱟ, ᱱᱚᱣᱟᱭ ᱨᱤᱠᱟᱹ ᱟᱠᱟᱜᱼᱟ᱾ ᱢᱮᱱᱠᱷᱟᱱ ᱱᱤᱛᱚᱝ ᱵᱟᱲᱟᱭᱚᱜ ᱠᱟᱱᱟ ᱫᱚ ᱟᱡᱟᱜ ᱨᱚᱥᱤᱠᱤᱭᱟ ᱨᱮᱱᱟᱝ ᱨᱟᱥᱟ ᱡᱮᱛᱮ ᱠᱳᱨᱴ ᱨᱮᱠᱚ ᱨᱚᱰᱚᱡ ᱥᱤᱴᱷᱟᱹᱭᱟ ᱢᱮᱱᱛᱮ ᱦᱚᱸ ᱵᱩᱡᱷᱟᱹᱜ ᱠᱟᱱᱟ᱾ ᱨᱚᱥᱤᱠᱤᱭᱟ ᱦᱟᱢᱵᱤᱨᱟᱢ ᱠᱷᱟᱱᱫᱟᱱᱤ ᱦᱚᱲ ᱠᱟᱱᱟᱭ ᱟᱨ ᱱᱤᱛᱚᱝ ᱨᱚᱨᱩᱣᱟ ᱵᱞᱚᱠ ᱨᱮ JE ᱢᱮᱱᱟᱜ ᱟᱠᱟᱫᱮᱭᱟ᱾ ᱟᱨ ᱚᱱᱟ ᱠᱷᱟᱱᱫᱟᱱᱤ ᱤᱫᱤ ᱠᱟᱛᱮ ᱜᱮ ᱴᱚᱞᱟ ᱨᱤᱱ ᱢᱟᱹᱡᱷᱤ ᱢᱟᱯᱟᱧᱡᱤ ᱠᱚᱦᱚᱸ ᱟᱡ ᱥᱩᱨ ᱨᱮ ᱫᱚᱦᱚ ᱠᱟᱛᱮ ᱡᱚᱢ ᱧᱩ ᱠᱚᱦᱚᱸ ᱮᱢ ᱠᱟᱛᱮ ᱱᱩᱭ ᱢᱤᱫᱴᱟᱝ ᱞᱟᱜᱟ ᱨᱮᱱᱟᱝ ᱮ ᱨᱤᱠᱟᱹ ᱟᱠᱟᱫᱼᱟ ᱢᱮᱱᱛᱮ ᱦᱚᱸ ᱱᱤᱛᱚᱝ ᱥᱚᱱᱫᱮᱦᱚᱜ᱾ ᱟᱹᱞᱤᱧᱟᱜ ᱧᱩᱛᱩᱢ ᱫᱚ ᱢᱟᱞᱚᱛᱤ ᱢᱩᱨᱢᱩ᱾ ᱟᱨ ᱱᱚᱰᱮ ᱟᱭᱳ ᱵᱟᱵᱟ ᱚᱲᱟᱜ ᱫᱚ ᱩᱯᱩᱨ ᱵᱮᱲᱟ, ᱪᱤᱲᱤᱠᱩᱫᱽᱨᱤ ᱨᱮ ᱟᱹᱞᱤᱧ ᱫᱚᱞᱤᱧ ᱡᱟᱶᱟᱭ ᱞᱮᱱᱟ᱾ ᱟᱪᱪᱷᱟ, ᱪᱮᱫ ᱜᱷᱚᱴᱚᱱᱟ ᱪᱤᱠᱟᱹᱭᱮᱱ ᱛᱮ ᱛᱮᱦᱮᱧ ᱱᱚᱰᱮ ᱛᱷᱟᱱᱟ ᱫᱩᱣᱟᱹᱨ ᱵᱤᱱ ᱦᱮᱡ ᱟᱠᱟᱱᱟ? ᱛᱷᱟᱱᱟ ᱫᱩᱣᱟᱹᱨ ᱨᱮᱫᱚ ᱟᱹᱞᱤᱧ ᱡᱟᱦᱟᱸᱭᱟᱜ ᱞᱤᱧ ᱴᱷᱟᱶ ᱠᱟᱱᱟ, ᱡᱟᱶᱟᱭ ᱛᱟᱹᱞᱤᱧ, ᱩᱱᱤ ᱥᱟᱞᱟᱜ ᱟᱹᱰᱤ ᱜᱟᱱ ᱱᱮᱭᱟᱣ ᱨᱚᱯᱚᱲ ᱦᱩᱭᱩᱜ ᱠᱟᱱᱟ᱾ ᱚᱱᱟ ᱥᱟᱶᱛᱮ ᱫᱟᱞ ᱛᱚᱞ ᱦᱚᱸ ᱦᱩᱭᱩᱜ ᱠᱟᱱᱟ, ᱟᱠᱚ ᱦᱚᱸᱠᱚ ᱫᱟᱞᱤᱧ ᱠᱟᱱᱟ, ᱟᱠᱚ ᱚᱲᱟᱜ ᱦᱚᱲ ᱦᱚᱸ ᱟᱡ ᱦᱚᱸ ᱡᱚᱛᱚ ᱦᱚᱲ ᱛᱮ ᱢᱮᱥᱟ ᱠᱟᱛᱮ ᱠᱚ ᱫᱟᱞᱤᱧ ᱠᱟᱱᱟ᱾ ᱟᱪᱪᱷᱟ, ᱢᱟᱱᱮ ᱪᱮᱫ ᱠᱚ ᱢᱮᱱᱮᱫᱼᱟ, ᱪᱮᱫ ᱞᱮᱠᱟ ᱜᱷᱚᱴᱚᱱᱟ ᱦᱩᱭ ᱞᱮᱱᱟ? ᱜᱷᱚᱴᱚᱱᱟ ᱫᱚ ᱢᱟᱲᱟᱝ ᱫᱚ ᱦᱩᱰᱤᱧ ᱦᱩᱰᱤᱧ ᱠᱟᱛᱷᱟ ᱨᱮᱜᱮ, ᱡᱟᱦᱟᱱᱟᱜ ᱮᱢ ᱡᱩᱫᱤᱢ ᱠᱟᱛᱷᱟᱭᱮᱱᱟ, ᱞᱮᱴ ᱮᱱᱟᱢ ᱚᱯᱷᱤᱥ ᱠᱷᱚᱱᱟᱜ, ᱚᱱᱟ ᱠᱚᱧ ᱠᱩᱞᱤᱭᱮ ᱠᱟᱱᱟ, ᱢᱮᱱᱟ, "ᱟᱢ ᱫᱚᱢ ᱚᱠᱚᱭ ᱠᱟᱱᱟ?" ᱟᱨ ᱚᱯᱷᱤᱥ ᱠᱷᱚᱱ ᱦᱚᱸ ᱦᱤᱡᱩᱜᱼᱟᱭ 2:30, 11ᱴᱟ, 12:30 ᱚᱱᱠᱟ ᱦᱤᱡᱩᱜᱼᱟ᱾ ᱩᱱ ᱠᱩᱞᱤᱭᱮᱧ, "ᱩᱱᱟᱹᱜ ᱞᱮᱴ ᱪᱮᱫᱟᱜ ᱮᱢ ᱦᱤᱡᱩᱜ ᱠᱟᱱᱟ?" ᱢᱮᱱᱟ, "ᱤᱧᱟᱹᱜ ᱫᱚ ᱚᱯᱷᱤᱥ ᱨᱮ ᱩᱱᱟᱹᱜ ᱠᱟᱹᱢᱤ ᱛᱤᱧ ᱢᱮᱱᱟᱜᱼᱟ ᱟᱨ ᱤᱧ ᱫᱚ ᱱᱚᱝᱠᱟ ᱜᱤᱧ ᱞᱮᱴᱚᱜᱼᱟ᱾" ᱟᱨ ᱟᱢ ᱫᱚ ᱤᱧ ᱫᱚ ᱵᱟᱢ ᱠᱩᱞᱤ ᱫᱟᱲᱮᱭᱟᱹᱧᱟ, ᱚᱱᱠᱟᱭᱟ᱾ ᱤᱧ ᱫᱚ ᱵᱟᱹᱧ ᱠᱩᱞᱤ ᱫᱟᱲᱮᱭᱟᱢᱟ, ᱪᱮᱫ ᱦᱚᱸ ᱵᱟᱹᱧ ᱵᱟᱲᱟᱭᱟ, ᱟᱢᱟᱜ ᱚᱲᱟᱜ ᱨᱮᱱᱟᱜ ᱤᱧ ᱪᱮᱫᱟᱜ ᱢᱤᱱᱟᱹᱧᱟ, ᱚᱱᱠᱟ ᱞᱤᱧ ᱠᱟᱛᱷᱟᱜᱼᱟ᱾ ᱚᱸᱰᱮ ᱠᱷᱚᱱᱟᱜ ᱠᱷᱟᱹᱯᱟᱹᱨᱤ ᱮᱦᱚᱵᱚᱜᱼᱟ ᱧᱤᱫᱟᱹ ᱜᱮ᱾ ᱮᱦᱚᱵᱚᱜ ᱠᱷᱟᱱ ᱫᱚ ᱛᱟᱭᱚᱢ ᱫᱚ ᱛᱟᱯᱟᱢ ᱟᱹᱞᱤᱧ, ᱫᱟᱞᱤᱧᱟᱭ, ᱩᱵ ᱨᱮ ᱨᱟᱪᱟᱜ ᱤᱧᱟᱭ, ᱪᱟᱯᱚᱲᱤᱧᱟᱭ, ᱛᱟᱨᱯᱚᱨᱮ ᱚᱱᱠᱟ ᱠᱷᱚᱱ ᱜᱮ ᱟᱹᱰᱤ ᱜᱟᱱ ᱞᱤᱧ ᱨᱚᱯᱚᱲ ᱟᱠᱟᱱᱟ᱾ ᱱᱤᱛᱚᱜ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫ ᱫᱚ, ᱟᱨ ᱱᱩᱭ ᱜᱮ ᱦᱩᱭᱩᱜ ᱠᱟᱱᱟ ᱵᱟᱨ ᱮᱨᱟ ᱜᱚᱸᱥᱟᱭ᱾ ᱱᱩᱭᱟᱜ ᱧᱩᱛᱩᱢ ᱫᱚ ᱦᱩᱭᱩᱜ ᱠᱟᱱᱟ ᱦᱟᱢᱵᱤᱨᱟᱢ ᱢᱟᱨᱰᱤ᱾ ᱟᱨ ᱟᱡᱤᱡ ᱪᱷᱩᱴᱠᱤ ᱮᱨᱟᱣᱟᱜ ᱧᱩᱛᱩᱢ ᱫᱚ ᱦᱩᱭᱩᱜ ᱠᱟᱱᱟ, ᱡᱟᱦᱟᱸᱭ ᱤᱱᱴᱟᱨᱵᱷᱤᱭᱩ ᱮᱢ ᱠᱮᱭᱟ, ᱱᱩᱭᱟᱜ ᱧᱩᱛᱩᱢ ᱫᱚ ᱦᱩᱭᱩᱜ ᱠᱟᱱᱟ ᱢᱟᱞᱛᱤ ᱢᱩᱨᱢᱩ᱾ ᱟᱛᱳ ᱧᱩᱛᱩᱢ ᱫᱚ ᱦᱩᱭᱩᱜ ᱠᱟᱱ ᱛᱟᱹᱠᱤᱱᱟ ᱪᱷᱤᱲᱤ ᱜᱩᱫᱽᱨᱤ᱾ ᱟᱨ ᱠᱩᱲᱤᱭᱟᱜ ᱡᱟᱦᱟᱸ ᱟᱭᱳ ᱵᱟᱵᱟ ᱚᱲᱟᱜ ᱠᱟᱱᱟ, ᱚᱱᱟ ᱫᱚ ᱦᱩᱭᱩᱜ ᱠᱟᱱᱟ ᱩᱯᱚᱨ ᱵᱮᱰᱟ᱾ ᱟᱨ ᱡᱟᱦᱟᱸ ᱛᱷᱟᱱᱟ ᱦᱩᱭᱩᱜ ᱠᱟᱱ ᱛᱟᱠᱚᱣᱟ, ᱚᱱᱟ ᱫᱚ ᱦᱩᱭᱩᱜ ᱠᱟᱱᱟ ᱡᱟᱡᱽᱯᱩᱨ᱾ ᱟᱨ ᱱᱩᱠᱤᱱ ᱜᱮ ᱱᱟᱦᱟᱜ ᱱᱮᱭᱟᱣ ᱡᱷᱚᱜᱽᱲᱟᱜ ᱠᱟᱱᱟ ᱠᱤᱱ, ᱥᱮ ᱡᱟᱦᱟᱸᱭ ᱱᱩᱭ ᱦᱟᱢᱵᱤᱨᱟᱢ ᱢᱟᱨᱰᱤ ᱠᱟᱱᱟᱭ, ᱱᱩᱭ ᱫᱚ ᱡᱩᱱᱤᱭᱟᱨ ᱤᱧᱡᱤᱱᱤᱭᱟᱨ ᱠᱟᱱᱟᱭ, ᱥᱮ ᱚᱱᱟᱨᱮ ᱪᱟᱹᱠᱨᱤᱭᱟᱭ ᱢᱮᱱᱛᱮ ᱵᱟᱲᱟᱭ ᱧᱟᱢ ᱟᱠᱟᱱᱟ᱾ ᱟᱨ ᱱᱩᱭ ᱱᱤᱛᱚᱜ, ᱱᱩᱭ ᱦᱟᱢᱵᱤᱨᱟᱢ ᱢᱟᱨᱰᱤ ᱫᱚ ᱡᱟᱦᱟᱸᱭ ᱟᱡᱤᱡ ᱪᱷᱩᱴᱠᱤ ᱮᱨᱟ ᱠᱟᱱᱟᱭ, ᱱᱩᱭ ᱫᱚ ᱵᱟᱭ ᱵᱮᱥᱟᱭ ᱠᱟᱱᱟ ᱥᱮ ᱵᱟᱭ ᱫᱚᱦᱚᱭᱮᱭᱟ ᱢᱮᱱᱛᱮ ᱱᱚᱝᱠᱟ ᱠᱟᱛᱷᱟ ᱟᱸᱡᱚᱢᱚᱜ ᱠᱟᱱᱟ᱾ ᱟᱛᱳ ᱠᱚᱨᱮ ᱦᱚᱸ ᱪᱮᱛᱟ ᱠᱚ ᱫᱩᱲᱩᱵ ᱞᱮᱱᱟ ᱥᱮ ᱱᱚᱣᱟ ᱤᱫᱤ ᱠᱟᱛᱮ ᱠᱚ ᱵᱤᱪᱟᱹᱨ ᱞᱮᱜᱼᱟ, ᱢᱮᱱᱠᱷᱟᱱ ᱱᱚᱣᱟ ᱵᱟᱝ ᱠᱚ ᱥᱟᱞᱟ ᱜᱚᱴᱟ ᱞᱮᱜᱼᱟ᱾ ᱥᱮ ᱱᱩᱭ ᱦᱟᱢᱵᱤᱨᱟᱢ ᱢᱟᱨᱰᱤ ᱱᱤᱛᱚᱜ ᱞᱟᱹᱞᱟᱹᱭ ᱠᱟᱱᱟ ᱡᱮ ᱡᱟᱦᱟᱸ ᱟᱡᱤᱡ ᱪᱷᱩᱴᱠᱤ ᱮᱨᱟ ᱠᱟᱱᱟ, ᱱᱩᱭ ᱫᱚ ᱵᱟᱝ ᱜᱮ ᱫᱚᱦᱚᱭᱮᱭᱟᱭ᱾ ᱱᱩᱭ ᱦᱟᱢᱵᱤᱨᱟᱢ ᱢᱟᱨᱰᱤ ᱫᱚ ᱵᱟᱨ ᱮᱨᱟ ᱜᱚᱸᱥᱟᱭ ᱠᱟᱱᱟᱭ᱾ ᱟᱡᱤᱡ ᱵᱩᱲᱠᱤ ᱮᱨᱟ ᱦᱚᱸ ᱛᱟᱭ ᱢᱮᱱᱟᱭᱟ ᱟᱨ ᱩᱱᱤ ᱨᱤᱱ ᱜᱤᱫᱟᱹᱨ ᱯᱤᱫᱟᱹᱨ ᱦᱚᱸ ᱛᱟᱭ ᱢᱮᱱᱟᱜ ᱠᱚᱣᱟ᱾ ᱟᱨ ᱜᱤᱫᱟᱹᱨ ᱯᱤᱫᱟᱹᱨ ᱛᱟᱦᱮᱱ ᱛᱩᱞᱩᱡ ᱥᱮ ᱵᱟᱹᱦᱩ ᱜᱤᱫᱽᱨᱟᱹ ᱛᱟᱦᱮᱱ ᱛᱩᱞᱩᱡ ᱱᱩᱭ ᱪᱷᱩᱴᱠᱤ ᱛᱩᱞᱩᱡ ᱟᱨᱚᱭ ᱵᱟᱯᱞᱟᱭᱮᱱᱟ, ᱡᱟᱦᱟᱸ ᱵᱷᱤᱰᱤᱭᱳ ᱠᱞᱤᱯ ᱨᱮᱵᱚᱱ ᱧᱮᱞ ᱠᱮᱜᱼᱟ᱾ ᱟᱨ ᱱᱩᱭ ᱠᱩᱲᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱢᱟᱞᱛᱤ ᱢᱩᱨᱢᱩ᱾ ᱟᱫᱚ ᱱᱤᱛᱚᱜ ᱦᱟᱸᱜ ᱱᱚᱝᱠᱟ ᱜᱮ ᱵᱟᱝ ᱠᱚ ᱯᱚᱴᱟᱜ ᱠᱟᱱᱟ᱾ ᱱᱩᱭ ᱡᱟᱦᱟᱸ ᱢᱟᱞᱛᱤ ᱠᱟᱱᱟᱭ ᱦᱟᱸᱜ, ᱥᱮ ᱟᱡᱤᱡ ᱪᱷᱩᱴᱠᱤ ᱮᱨᱟ ᱠᱟᱱᱟᱭ, ᱱᱩᱭ ᱫᱚ ᱱᱟᱦᱟᱜ ᱥᱟᱱᱟᱢ ᱦᱚᱲ ᱛᱮ, ᱟᱠᱚ ᱚᱲᱟᱜ ᱦᱚᱲ ᱛᱮᱠᱚ ᱠᱚᱪᱞᱚᱱᱮ ᱠᱟᱱᱟ ᱢᱮᱱᱛᱮ ᱟᱡᱟᱜ ᱡᱟᱦᱟᱸ ᱤᱱᱴᱟᱨᱵᱷᱤᱭᱩᱧ ᱧᱮᱞ ᱠᱮᱜᱼᱟ᱾ ᱱᱩᱭ ᱢᱟᱞᱛᱤ ᱢᱩᱨᱢᱩᱣᱟᱜ ᱠᱟᱛᱷᱟ ᱞᱮᱠᱟᱛᱮ ᱟᱹᱰᱤ ᱠᱚ ᱥᱟᱛᱟᱣᱮ ᱠᱟᱱᱟ᱾ ᱡᱟᱦᱟᱸᱭ ᱟᱡ ᱡᱟᱶᱟᱭ ᱠᱟᱱᱟᱭ ᱦᱟᱢᱵᱤᱨᱟᱭ, ᱱᱩᱭ ᱦᱚᱸ ᱫᱟᱞ ᱛᱚᱞᱮ ᱠᱟᱱᱟ, ᱥᱟᱶᱛᱮ ᱟᱡᱤᱡ ᱦᱤᱨᱳᱢᱤᱭᱟ ᱡᱟᱦᱟᱸᱭ ᱢᱮᱱᱟᱭᱟ, ᱥᱮ ᱩᱱᱤ ᱦᱟᱢᱵᱤᱨᱟᱭᱤᱡ ᱵᱩᱲᱠᱤ ᱵᱟᱹᱦᱩ ᱢᱮᱱᱟᱭᱟ, ᱩᱱᱤ ᱦᱚᱸᱭ ᱥᱟᱛᱟᱣᱮ ᱠᱟᱱᱟ ᱥᱮ ᱫᱟᱞ ᱛᱚᱞᱮ ᱠᱟᱱᱟᱭ᱾ ᱥᱟᱶᱛᱮ ᱟᱠᱚ ᱚᱲᱟᱜ ᱦᱚᱲ, ᱡᱟᱦᱟᱸᱭ ᱫᱚ ᱟᱡ ᱫᱟᱫᱟ ᱟᱡ ᱦᱤᱞᱤ ᱢᱮᱱᱟᱜ ᱠᱚᱣᱟ, ᱩᱱᱠᱩ ᱦᱚᱸ ᱵᱟᱝ ᱠᱚ ᱵᱮᱥᱟᱭ ᱠᱟᱱᱟ ᱥᱮ ᱞᱟᱜᱟ ᱛᱩᱫᱮ ᱠᱟᱱᱟ ᱠᱚ ᱢᱮᱱᱛᱮ ᱱᱚᱝᱠᱟᱱ ᱠᱟᱛᱷᱟᱭ ᱢᱮᱢᱮᱱ ᱠᱟᱱᱟ᱾ ᱟᱨ ᱱᱚᱣᱟ ᱦᱚᱸ ᱞᱟᱹᱭ ᱠᱮᱜᱼᱟ, ᱟᱠᱚ ᱟᱛᱳ ᱨᱤᱱ ᱦᱚᱲ ᱦᱚᱸ ᱟᱡᱟᱜ ᱠᱟᱛᱷᱟ ᱨᱮ ᱵᱟᱝ ᱠᱚ ᱫᱩᱲᱩᱵ ᱛᱤᱸᱜᱩᱱ ᱠᱟᱱᱟ᱾ ᱟᱨ ᱡᱟᱦᱟᱸᱭ ᱱᱩᱭ ᱠᱚᱲᱟ, ᱱᱩᱭ ᱫᱚ ᱦᱟᱸᱜ ᱪᱟᱹᱠᱨᱤ ᱠᱷᱟᱹᱛᱤᱨ ᱛᱮ ᱟᱛᱳ ᱚᱲᱟᱜ ᱦᱚᱲ ᱦᱚᱸ ᱴᱟᱠᱟ ᱯᱩᱭᱥᱟᱹᱭ ᱠᱷᱮᱞᱟᱣᱮᱫ ᱠᱚᱣᱟ, ᱚᱱᱟ ᱠᱷᱟᱹᱛᱤᱨ ᱛᱮ ᱱᱩᱭᱟᱜ ᱠᱟᱛᱷᱟ ᱫᱚ ᱵᱟᱝ ᱠᱚ ᱟᱸᱡᱚᱢᱮᱜᱼᱟ᱾ ᱟᱨ ᱱᱚᱝᱠᱟ ᱦᱚᱸᱭ ᱢᱮᱱ ᱠᱮᱜᱼᱟ ᱡᱮ, ᱱᱚᱜᱼᱚᱭ ᱤᱧᱤᱡ ᱠᱩᱲᱤ ᱜᱤᱫᱽᱨᱟᱹ ᱢᱮᱱᱟᱭ ᱛᱤᱧᱟ, ᱱᱤᱛᱚᱜ ᱱᱩᱭ ᱜᱤᱫᱽᱨᱟᱹ ᱟᱛᱮ ᱤᱧ ᱫᱚ ᱚᱠᱟᱛᱤᱧ ᱪᱟᱞᱟᱜᱼᱟ? ᱟᱨ ᱱᱚᱣᱟ ᱠᱚ ᱨᱚᱫᱷᱚᱱᱮ ᱠᱷᱟᱹᱛᱤᱨ ᱛᱮ ᱥᱮ ᱠᱚ ᱱᱤᱨᱡᱟᱛᱚᱱ ᱠᱷᱟᱹᱛᱤᱨ ᱛᱮᱜᱮ ᱱᱟᱦᱟᱜ ᱱᱩᱭ ᱠᱚᱲᱟ ᱠᱷᱤᱞᱟᱯ ᱨᱮ ᱱᱩᱭ ᱠᱩᱲᱤ ᱱᱟᱦᱟᱜ ᱠᱮᱥ ᱟᱠᱟᱫᱼᱟ ᱢᱮᱱᱛᱮ ᱱᱚᱝᱠᱟ ᱠᱟᱛᱷᱟ ᱦᱚᱸ ᱵᱟᱲᱟᱭ ᱧᱟᱢ ᱟᱠᱟᱱᱟ᱾ ᱟᱫᱚ ᱱᱚᱜᱼᱚ ᱱᱚᱝᱠᱟ ᱵᱚᱱ ᱧᱮᱞᱮᱫ ᱜᱮᱭᱟ ᱟᱵᱚᱣᱟᱜ ᱥᱚᱢᱟᱡᱽ ᱨᱮ, ᱦᱟᱢᱤᱨᱟᱢ ᱢᱟᱱᱰᱤ ᱡᱟᱦᱟᱸᱭ ᱫᱚ ᱟᱡᱤᱡ ᱪᱷᱩᱴᱠᱤ ᱮᱨᱟ ᱠᱟᱱᱟᱭ, ᱢᱟᱞᱛᱤ ᱢᱩᱨᱢᱩ ᱪᱮᱛᱟᱭ ᱠᱮᱥ ᱠᱟᱣᱫᱮᱭᱟ᱾ ᱟᱨ ᱠᱮᱥ ᱠᱟᱛᱮ ᱱᱩᱭ ᱱᱚᱣᱟ ᱜᱮ ᱫᱟᱹᱵᱤ ᱟᱠᱟᱫᱼᱟᱭ ᱡᱮ ᱤᱧ ᱧᱮᱞᱤᱧ ᱢᱟᱭ ᱥᱮ ᱤᱧᱤᱡ ᱜᱤᱫᱽᱨᱟᱹ ᱢᱮᱱᱟᱭ, ᱤᱧᱮ ᱧᱮᱞᱤᱧ ᱢᱟ ᱢᱮᱱᱛᱮ, ᱱᱚᱣᱟ ᱞᱟᱹᱜᱤᱫ᱾ ᱟᱨ ᱱᱩᱭ ᱡᱟᱦᱟᱸ ᱦᱟᱢᱤᱨᱟ ᱢᱟᱨᱰᱤ ᱠᱟᱱᱟᱭ, ᱱᱩᱭ ᱡᱮᱢᱚᱱ ᱥᱟᱡᱟᱭ ᱧᱟᱢ ᱢᱟ᱾ ᱟᱨ ᱱᱩᱭ ᱦᱟᱢᱤᱨᱟ ᱢᱟᱨᱰᱤ ᱦᱚᱸ ᱱᱩᱭ ᱠᱩᱲᱤ ᱱᱟᱦᱟᱜ ᱟᱡᱨᱮᱱ ᱵᱟᱹᱦᱩ ᱜᱤᱫᱽᱨᱟᱹ ᱛᱟᱦᱮᱱ ᱛᱩᱞᱩᱡ ᱮᱲᱮ ᱠᱟᱛᱷᱟ ᱞᱟᱹᱭ ᱠᱟᱛᱮ ᱱᱚᱝᱠᱟᱭ ᱵᱟᱯᱞᱟ ᱟᱠᱟᱫᱮᱭᱟ ᱢᱮᱱᱛᱮ ᱱᱩᱭ ᱠᱩᱲᱤ ᱞᱟᱹᱞᱟᱹᱭ ᱠᱟᱱᱟᱭ᱾ ᱟᱨ ᱢᱮᱱᱠᱷᱟᱱ ᱱᱤᱛᱚᱜ ᱫᱚ ᱵᱟᱭ ᱥᱤᱵᱤᱞᱟᱭ ᱠᱟᱱᱟ ᱥᱮ ᱵᱟᱭ ᱫᱚᱦᱚᱭᱮᱭᱟ ᱢᱮᱱᱛᱮ ᱱᱚᱣᱟ ᱠᱟᱛᱷᱟᱭ ᱢᱮᱱᱮᱜᱼᱟ᱾ ᱟᱛᱳ ᱚᱲᱟᱜ ᱦᱚᱲ ᱥᱟᱢᱟᱝ ᱨᱮᱦᱚᱸ ᱱᱚᱣᱟ ᱠᱟᱛᱷᱟ ᱜᱮ ᱞᱟᱹᱞᱟᱹᱭᱮᱜᱼᱟᱭ ᱥᱮ ᱢᱟᱹᱡᱷᱤ ᱠᱚ ᱛᱟᱞᱟ ᱨᱮᱦᱚᱸ ᱱᱚᱣᱟ ᱠᱟᱛᱷᱟ ᱜᱮ ᱞᱟᱹᱭ ᱥᱚᱫᱚᱨ ᱠᱮᱜᱼᱟᱭ ᱡᱮ ᱤᱧ ᱫᱚ ᱵᱟᱹᱧ ᱫᱚᱦᱚᱭᱮᱭᱟ ᱢᱮᱱᱛᱮ ᱱᱚᱣᱟ ᱠᱟᱛᱷᱟ ᱜᱮ ᱢᱮᱢᱮᱱ ᱠᱟᱱᱟᱭ᱾ ᱛᱟᱦᱚᱞᱮ ᱱᱤᱛᱚᱜ ᱦᱚᱸᱜᱼᱚᱭ ᱡᱮ ᱱᱩᱭ ᱢᱟᱞᱛᱤ ᱢᱩᱨᱢᱩ ᱟᱡᱤᱡ ᱪᱷᱩᱴᱠᱤ ᱮᱨᱟ ᱫᱚ ᱚᱠᱟᱛᱮ ᱪᱟᱞᱟᱜᱼᱟᱭ? ᱱᱩᱭ ᱦᱚᱸ ᱜᱤᱫᱽᱨᱟᱹ ᱯᱤᱫᱟᱹᱨ ᱟᱛᱮ ᱛᱟᱦᱚᱞᱮ ᱡᱟᱸᱫᱮ ᱛᱟᱸᱫᱮᱜ ᱠᱟᱱᱟᱭ᱾ ᱱᱩᱭ ᱦᱟᱢᱤᱨᱟ ᱢᱟᱨᱰᱤ ᱚᱲᱟᱜ ᱨᱮ ᱵᱟᱹᱦᱩ ᱜᱤᱫᱽᱨᱟᱹ ᱛᱟᱦᱮᱱ ᱛᱩᱞᱩᱡ ᱟᱨᱚ ᱪᱷᱩᱴᱠᱤ ᱮᱨᱟᱭ ᱟᱹᱜᱩ ᱠᱮᱫᱮᱭᱟ ᱟᱨ ᱠᱤᱱ ᱤᱛᱩᱫ ᱥᱤᱸᱫᱩᱨ ᱮᱱᱟ, ᱚᱱᱟ ᱵᱷᱤᱰᱤᱭᱳ ᱦᱚᱸᱵᱚᱱ ᱧᱮᱞ ᱠᱮᱫ ᱜᱮᱭᱟ᱾ ᱢᱮᱱᱠᱷᱟᱱ ᱱᱤᱛᱚᱜ ᱫᱚ ᱫᱤᱥᱚᱢ ᱦᱚᱲ ᱛᱟᱞᱟᱨᱮ ᱢᱮᱢᱮᱱ ᱠᱟᱱᱟᱭ ᱥᱮ ᱟᱛᱳ ᱦᱚᱲ ᱥᱟᱢᱟᱝ ᱨᱮ ᱢᱮᱢᱮᱱ ᱠᱟᱱᱟᱭ ᱡᱮ ᱤᱧ ᱫᱚ ᱱᱩᱭ ᱠᱩᱲᱤ ᱫᱚ ᱵᱟᱹᱧ ᱴᱷᱤᱠᱟᱹ ᱟᱠᱟᱫᱮᱭᱟ ᱥᱮ ᱱᱩᱭ ᱛᱩᱞᱩᱡ ᱤᱧ ᱫᱚ ᱵᱟᱹᱧ ᱵᱟᱯᱞᱟ ᱟᱠᱟᱱᱟ ᱢᱮᱱᱛᱮ ᱱᱚᱝᱠᱟᱱ ᱠᱟᱛᱷᱟᱭ ᱢᱮᱢᱮᱱ ᱠᱟᱱᱟ᱾ ᱛᱟᱦᱚᱞᱮ ᱱᱚᱝᱠᱟᱱ ᱦᱚᱲ ᱫᱚ ᱪᱮᱫ ᱵᱚᱱ ᱢᱮᱛᱟ ᱟᱠᱚᱣᱟ? ᱦᱚᱸᱜᱼᱚ ᱱᱚᱝᱠᱟ ᱜᱮ ᱠᱤᱪᱷᱩ ᱜᱟᱱ ᱠᱚᱲᱟ ᱦᱚᱯᱚᱱ ᱚᱲᱟᱜ ᱨᱮ ᱵᱟᱹᱦᱩ ᱜᱤᱫᱽᱨᱟᱹ ᱛᱟᱦᱮᱱ ᱛᱩᱞᱩᱡ ᱟᱨ ᱦᱚᱸᱜᱼᱚ ᱱᱚᱝᱠᱟ ᱪᱷᱩᱴᱠᱤ ᱠᱚ ᱟᱹᱜᱩ ᱡᱚᱝᱟᱜᱼᱟ᱾ ᱮᱲᱮ ᱠᱟᱛᱷᱟ ᱞᱟᱹᱭ ᱠᱟᱛᱮ ᱪᱷᱩᱴᱠᱤ ᱮᱨᱟ ᱠᱚ ᱟᱹᱜᱩ ᱠᱚᱣᱟ, ᱛᱟᱭᱚᱢ ᱫᱚ ᱵᱟᱝ ᱠᱚ ᱥᱤᱵᱤᱞ ᱟᱠᱚᱣᱟ ᱥᱮ ᱵᱟᱝ ᱠᱚ ᱵᱮᱥ ᱟᱠᱚᱣᱟ᱾ ᱟᱫᱚ ᱱᱚᱝᱠᱟ ᱫᱚ ᱪᱮᱫ ᱞᱮᱠᱟ? ᱢᱤᱫᱴᱟᱝ ᱦᱚᱲᱤᱡ ᱦᱚᱯᱚᱱ ᱮᱨᱟ ᱮᱲᱮ ᱠᱟᱛᱷᱟ ᱞᱟᱹᱭ ᱠᱟᱛᱮᱢ ᱵᱷᱩᱞᱟᱹᱣ ᱠᱮᱫᱮᱭᱟ ᱥᱮᱢ ᱟᱹᱜᱩ ᱠᱮᱫᱮᱭᱟᱢ, ᱵᱟᱯᱞᱟ ᱠᱮᱫᱮᱭᱟᱢ, ᱟᱨ ᱱᱩᱭ ᱱᱤᱛᱚᱜ ᱮᱢ ᱜᱤᱫᱽᱨᱟᱹ ᱮᱸᱜᱟᱛ ᱦᱚᱪᱚ ᱠᱮᱫᱮᱭᱟ, ᱟᱨ ᱱᱩᱭ ᱜᱤᱫᱽᱨᱟᱹ ᱯᱤᱫᱽᱨᱟᱹ ᱟᱛᱮ ᱚᱠᱟᱛᱮ ᱪᱟᱞᱟᱜᱼᱟᱭ? ᱚᱱᱟ ᱞᱟᱹᱜᱤᱫ ᱛᱮᱜᱮ ᱦᱟᱸᱜ ᱱᱩᱭ ᱟᱵᱚᱭᱤᱡ ᱡᱟᱦᱟᱸᱭ ᱟᱡᱤᱡ ᱪᱷᱩᱴᱠᱤ ᱮᱨᱟ ᱢᱟᱞᱛᱤ ᱢᱩᱨᱢᱩ ᱱᱟᱦᱟᱜ ᱱᱩᱭ ᱠᱚᱲᱟ ᱪᱮᱛᱟᱱ ᱨᱮ ᱠᱮᱥ ᱟᱠᱟᱫᱼᱟᱭ᱾ ᱟᱫᱚ ᱦᱳᱭ, ᱡᱟᱦᱟᱸᱭ ᱱᱩᱭ ᱪᱷᱩᱴᱠᱤ ᱮᱨᱟ ᱠᱟᱱᱟᱭ, ᱱᱩᱭ ᱦᱚᱸ ᱟᱡᱟᱜ ᱦᱚᱠ ᱚᱫᱷᱤᱠᱟᱨ ᱫᱚ ᱢᱮᱱᱟᱜ ᱜᱮᱭᱟ, ᱡᱮᱦᱮᱛᱩ ᱟᱡᱤᱡ ᱜᱤᱫᱽᱨᱟᱹ ᱯᱤᱫᱽᱨᱟᱹ ᱟᱛᱮᱫ ᱟᱡᱤᱡ ᱡᱟᱶᱟᱭ ᱛᱩᱞᱩᱡ ᱮ ᱵᱟᱯᱞᱟ ᱟᱠᱟᱱᱟ, ᱱᱩᱭ ᱦᱟᱢᱤᱨᱟ ᱛᱩᱞᱩᱡ ᱮ ᱵᱟᱯᱞᱟ ᱟᱠᱟᱱᱟ, ᱮᱱᱠᱷᱟᱱ ᱱᱩᱭ ᱦᱚᱸ ᱱᱮᱭᱟᱭ ᱧᱟᱢ ᱞᱟᱹᱠᱛᱤ ᱠᱟᱱ ᱜᱮᱭᱟ᱾ ᱢᱮᱱᱠᱷᱟᱱ ᱱᱚᱜᱼᱚ ᱱᱚᱝᱠᱟ ᱱᱩᱭ ᱡᱟᱦᱟᱸᱭ ᱦᱟᱢᱤᱨᱟ ᱠᱟᱱᱟᱭ, ᱱᱩᱭ ᱠᱚᱲᱟ ᱦᱚᱸ ᱱᱚᱜᱼᱚ ᱱᱚᱝᱠᱟ ᱱᱩᱭ ᱠᱩᱲᱤᱭᱟᱜ ᱡᱤᱵᱚᱱᱮ ᱵᱚᱨᱵᱟᱫ ᱠᱮᱜᱼᱟ ᱥᱮ ᱱᱚᱜᱼᱚ ᱱᱚᱝᱠᱟᱭ ᱥᱟᱛᱟᱣᱮ ᱠᱟᱱᱟ ᱱᱤᱛᱚᱜ, ᱛᱟᱦᱚᱞᱮ ᱱᱤᱛᱚᱜ ᱫᱚ ᱚᱠᱟᱛᱮ ᱪᱟᱞᱟᱜᱼᱟᱭ ᱱᱩᱭ ᱠᱩᱲᱤ ᱦᱚᱯᱚᱱ ᱦᱚᱸ? ᱟᱫᱚ ᱦᱚᱸᱜᱼᱚ ᱱᱚᱝᱠᱟ ᱜᱮ ᱦᱩᱭᱩᱜ ᱠᱟᱱᱟ, ᱠᱩᱲᱤ ᱦᱚᱯᱚᱱ ᱪᱮᱛᱟᱱ ᱨᱮᱦᱚᱸ ᱱᱟᱦᱟᱪᱟᱨ ᱦᱩᱭᱩᱜ ᱠᱟᱱᱟ᱾ ᱠᱚᱲᱟ ᱠᱚ ᱵᱟᱹᱦᱩ ᱜᱤᱫᱽᱨᱟᱹ ᱛᱟᱦᱮᱱ ᱛᱩᱞᱩᱡ ᱦᱚᱸᱜᱼᱚ ᱱᱚᱝᱠᱟ ᱠᱩᱲᱤ ᱜᱤᱫᱽᱨᱟᱹ ᱠᱚ ᱵᱷᱩᱞᱟᱹᱣ ᱠᱚᱣᱟ ᱟᱨ ᱠᱚ ᱵᱟᱯᱞᱟ ᱠᱚᱣᱟ, ᱛᱟᱭᱚᱢ ᱛᱮᱠᱚ ᱜᱤᱫᱽᱨᱟᱹ ᱮᱸᱜᱟᱛ ᱦᱚᱪᱚ ᱠᱚᱣᱟ ᱟᱨ ᱛᱟᱭᱚᱢ ᱫᱚ ᱵᱟᱝ ᱠᱚ ᱫᱚᱦᱚ ᱠᱚᱣᱟ᱾ ᱟᱵᱚᱣᱟᱜ ᱥᱚᱢᱟᱡᱽ ᱨᱮ ᱱᱚᱝᱠᱟ ᱜᱮ ᱠᱩᱲᱤ ᱠᱚᱲᱟ ᱢᱮᱱᱟᱜ ᱠᱚᱣᱟ᱾ ᱠᱤᱪᱷᱩ ᱠᱚᱲᱟ ᱦᱚᱸ ᱱᱚᱝᱠᱟ ᱜᱮ ᱵᱟᱹᱦᱩ ᱜᱤᱫᱽᱨᱟᱹ ᱛᱟᱦᱮᱱ ᱛᱩᱞᱩᱡ ᱟᱨᱚ ᱠᱚ ᱪᱷᱩᱴᱠᱤ ᱡᱚᱝᱟᱜᱼᱟ᱾ ᱟᱨ ᱠᱩᱲᱤ ᱦᱚᱸ ᱚᱱᱠᱟ ᱜᱮ, ᱵᱟᱲᱟᱭᱟᱠᱚ ᱱᱩᱭ ᱠᱚᱲᱟ ᱨᱮᱱ ᱵᱟᱹᱦᱩ ᱜᱤᱫᱽᱨᱟᱹ ᱢᱮᱱᱟᱜ ᱠᱚᱣᱟ, ᱮᱱᱛᱮ ᱨᱮᱦᱚᱸ ᱩᱱᱠᱩ ᱥᱟᱝ ᱠᱚ ᱫᱩᱞᱟᱹᱲᱚᱜᱼᱟ ᱟᱨ ᱠᱚ ᱡᱟᱶᱟᱭᱚᱜᱼᱟ᱾ ᱟᱨ ᱱᱤᱛᱚᱜ ᱵᱚᱱ ᱧᱮᱞᱮᱫ ᱜᱮᱭᱟ ᱱᱚᱣᱟ ᱫᱚᱥᱟ ᱱᱩᱭ ᱢᱟᱞᱛᱤ ᱢᱩᱨᱢᱩᱣᱟᱜ᱾ ᱱᱩᱭ ᱫᱚ ᱵᱟᱲᱟᱭ ᱛᱟᱦᱮᱸ ᱜᱮᱭᱟ ᱡᱮ ᱱᱩᱭ ᱠᱚᱲᱟ ᱨᱮᱱ ᱫᱚ ᱵᱟᱹᱦᱩ ᱜᱤᱫᱽᱨᱟᱹ ᱢᱮᱱᱟᱜ ᱠᱚᱣᱟ, ᱮᱱᱛᱮ ᱨᱮᱦᱚᱸ ᱱᱩᱭ ᱠᱚᱲᱟ ᱛᱩᱞᱩᱡ ᱮ ᱵᱟᱯᱞᱟᱭᱮᱱᱟ, ᱦᱟᱢᱤᱨᱟ ᱛᱩᱞᱩᱡ ᱮ ᱵᱟᱯᱞᱟᱭᱮᱱᱟ᱾ ᱱᱚᱜᱼᱚᱭ ᱡᱮ ᱱᱤᱛᱚᱜ ᱵᱟᱭ ᱵᱮᱥᱟᱭ ᱠᱟᱱᱟ ᱥᱮ ᱫᱟᱞ ᱛᱚᱞᱮ ᱠᱟᱱᱟᱭ, ᱛᱟᱦᱞᱮ ᱱᱚᱣᱟ ᱨᱮᱫᱚ ᱚᱠᱚᱭᱟᱜ ᱫᱳᱥ ᱵᱚᱱ ᱞᱟᱹᱭᱟ? ᱫᱚᱥ ᱢᱟ ᱵᱟᱱᱟ ᱦᱚᱲᱟᱜ ᱠᱟᱱ ᱜᱮᱭᱟ᱾ ᱱᱩᱭ ᱠᱚᱲᱟ ᱦᱚᱸ ᱵᱟᱹᱦᱩ ᱜᱤᱫᱽᱨᱟᱹ ᱛᱟᱦᱮᱱ ᱛᱩᱞᱩᱡ ᱱᱩᱭ ᱠᱩᱲᱤ ᱟᱸᱰᱤᱡ ᱠᱮᱫᱮᱭᱟ ᱥᱮ ᱱᱩᱭ ᱛᱩᱞᱩᱡ ᱮ ᱵᱟᱯᱞᱟᱭᱮᱱᱟ᱾ ᱟᱨ ᱠᱩᱲᱤ ᱦᱚᱸ ᱡᱚᱠᱷᱚᱱᱮ ᱵᱟᱲᱟᱭ ᱛᱟᱦᱮᱸᱜᱼᱟ ᱱᱩᱭ ᱠᱚᱲᱟ ᱨᱮᱱ ᱵᱟᱹᱦᱩ ᱜᱤᱫᱽᱨᱟᱹ ᱢᱮᱱᱟᱜ ᱠᱚᱣᱟ, ᱛᱟᱦᱞᱮ ᱪᱮᱫ ᱞᱮᱠᱟ ᱱᱩᱭ ᱠᱚᱲᱟ ᱴᱷᱮᱱ ᱫᱚᱢ ᱡᱟᱶᱟᱭᱮᱱᱟ? ᱟᱨ ᱱᱤᱛᱚᱜ ᱫᱩᱱᱤᱭᱟᱹ ᱨᱮᱵᱚᱱ ᱧᱮᱞ ᱠᱟᱫ ᱜᱮᱭᱟ ᱥᱮ ᱥᱟᱱᱟᱢ ᱦᱚᱲ ᱜᱮᱵᱚᱱ ᱵᱟᱲᱟᱭᱟ, ᱡᱟᱦᱟᱸᱭ ᱠᱚᱲᱟ ᱪᱷᱩᱴᱠᱤ ᱵᱩᱲᱠᱤ ᱠᱚ ᱛᱟᱦᱮᱸ ᱠᱟᱱ ᱛᱟᱠᱚᱣᱟ, ᱩᱱᱠᱩ ᱛᱤᱥ ᱨᱮᱦᱚᱸ ᱥᱩᱠ ᱥᱟᱱᱛᱤ ᱛᱮ ᱵᱟᱝ ᱠᱚ ᱥᱚᱝᱥᱟᱨ ᱟᱠᱟᱫᱼᱟ᱾ ᱱᱚᱣᱟ ᱫᱚᱵᱚᱱ ᱧᱮᱞ ᱠᱟᱫ ᱜᱮᱭᱟ ᱥᱚᱢᱟᱡᱽ ᱨᱮ᱾ ᱮᱱᱛᱮ ᱨᱮᱦᱚᱸ ᱱᱩᱠᱩ ᱠᱩᱲᱤ ᱦᱚᱸ ᱵᱟᱲᱟᱭᱟᱠᱚ ᱵᱟᱹᱦᱩᱣᱟᱱ ᱠᱚᱲᱟ ᱠᱟᱱᱟᱭ, ᱮᱱᱛᱮ ᱨᱮᱦᱚᱸ ᱠᱚ ᱡᱟᱶᱟᱭᱚᱜᱼᱟ᱾ ᱟᱫᱚ ᱱᱤᱛᱚᱜ ᱫᱚ ᱪᱮᱫ ᱞᱮᱠᱟᱨᱮᱢ ᱯᱚᱴᱟᱜᱼᱟ? ᱠᱟᱛᱷᱟ ᱨᱮᱠᱚ ᱢᱮᱱ ᱠᱟᱫ ᱜᱮᱭᱟ ᱥᱮ, ᱥᱤᱠᱤᱲ ᱥᱤᱠᱤᱲ, ᱥᱟᱱᱟᱢ ᱥᱤᱠᱤᱲ ᱜᱮ ᱥᱟᱦᱟᱜᱼᱟ, ᱢᱮᱱᱠᱷᱟᱱ ᱦᱤᱨᱚᱢ ᱥᱤᱠᱤᱲ ᱫᱚ ᱵᱟᱝ ᱥᱟᱦᱟᱜᱼᱟ᱾ ᱚᱱᱮ ᱚᱱᱠᱟᱱ ᱠᱟᱛᱷᱟ ᱜᱮ᱾ ᱟᱫᱚ ᱪᱷᱩᱴᱠᱤ ᱵᱩᱲᱠᱤ ᱠᱤᱱ ᱛᱟᱦᱮᱱ ᱠᱷᱟᱱ ᱢᱟ ᱱᱮᱭᱟᱣ ᱡᱷᱚᱜᱽᱲᱟ ᱢᱟ ᱰᱮᱞᱤ ᱜᱮ ᱛᱟᱦᱮᱱᱟ᱾ ᱱᱚᱣᱟ ᱵᱷᱤᱰᱤᱭᱳ ᱛᱟᱞᱟᱛᱮ ᱱᱚᱣᱟ ᱜᱤᱧ ᱢᱮᱱᱟ, ᱡᱟᱦᱟᱸᱭ ᱠᱚᱲᱟ ᱠᱚ ᱡᱩᱫᱤ ᱵᱟᱹᱦᱩ ᱜᱤᱫᱽᱨᱟᱹ ᱢᱮᱱᱟᱜ ᱠᱚ ᱛᱟᱯᱮᱭᱟ, ᱮᱱᱛᱮ ᱠᱷᱟᱱ ᱫᱚ ᱮᱴᱟᱜ ᱠᱩᱲᱤ ᱠᱚ ᱟᱞᱚᱯᱮ ᱟᱸᱰᱤᱡ ᱠᱚᱣᱟ ᱥᱮ ᱟᱞᱚᱯᱮ ᱵᱟᱯᱞᱟᱜᱼᱟ᱾ ᱵᱟᱨ ᱮᱨᱟ ᱜᱚᱸᱥᱟᱭ ᱫᱚ ᱟᱞᱚᱯᱮ ᱵᱮᱱᱟᱜᱼᱟ ᱟᱨ ᱪᱷᱩᱴᱠᱤ ᱵᱩᱲᱠᱤ ᱫᱚ ᱟᱞᱚᱯᱮ ᱫᱚᱦᱚ ᱠᱚᱣᱟ᱾ ᱟᱨ ᱠᱩᱲᱤ ᱠᱚᱦᱚᱸᱧ ᱢᱮᱛᱟ ᱟᱯᱮᱭᱟ, ᱵᱟᱲᱟᱭ ᱠᱟᱜᱼᱟ ᱯᱮ ᱡᱩᱫᱤ ᱡᱟᱦᱟᱸᱭ ᱠᱚᱲᱟ ᱵᱟᱹᱦᱩ ᱜᱤᱫᱽᱨᱟᱹ ᱢᱮᱱᱟᱜ ᱠᱚ ᱛᱟᱭᱟ, ᱚᱱᱠᱟᱱ ᱠᱚᱲᱟ ᱛᱩᱞᱩᱡ ᱫᱚ ᱟᱞᱚᱯᱮ ᱵᱟᱯᱞᱟᱜᱼᱟ, ᱵᱟᱝᱠᱷᱟᱱ ᱫᱚ ᱱᱚᱝᱠᱟ ᱜᱮ ᱫᱚᱥᱟ ᱦᱩᱭᱩᱜ ᱛᱟᱯᱮᱭᱟ᱾ ᱵᱟᱲᱟᱭ ᱜᱮᱭᱟᱵᱚᱱ ᱱᱤᱛᱚᱜ ᱦᱟᱹᱨᱤᱡ ᱛᱮ ᱡᱟᱦᱟᱸᱭ ᱠᱚᱲᱟ ᱨᱤᱱ ᱪᱷᱩᱴᱠᱤ ᱵᱩᱲᱠᱤ ᱠᱚ ᱛᱟᱦᱮᱸ ᱠᱟᱱᱟ, ᱵᱟᱨ ᱮᱨᱟ ᱜᱚᱸᱥᱟᱭ ᱟᱠᱟᱱᱟ ᱠᱚ, ᱩᱱᱠᱩ ᱫᱚ ᱛᱤᱥ ᱨᱮᱦᱚᱸ ᱥᱩᱠ ᱥᱟᱱᱛᱤ ᱫᱚ ᱵᱟᱝ ᱠᱚ ᱛᱟᱦᱮᱸ ᱠᱟᱱᱟ ᱟᱨ ᱵᱟᱝ ᱵᱚᱱ ᱛᱟᱦᱮᱸ ᱫᱟᱲᱮᱭᱟᱜ ᱜᱮᱭᱟ᱾ ᱟᱨ ᱠᱩᱲᱤ ᱦᱚᱸ ᱡᱟᱦᱟᱸᱭ ᱜᱮ ᱦᱤᱨᱚᱢ ᱪᱮᱛᱟᱱ ᱨᱮᱯᱮ ᱡᱟᱶᱟᱭᱚᱜᱼᱟ, ᱟᱯᱮᱭᱟᱜ ᱡᱤᱵᱚᱱ ᱫᱚ ᱱᱚᱝᱠᱟ ᱜᱮ ᱠᱷᱟᱨᱟᱯᱚᱜᱼᱟ, ᱛᱤᱥ ᱦᱚᱸ ᱥᱩᱠ ᱥᱟᱱᱛᱤ ᱨᱮ ᱵᱟᱝ ᱯᱮ ᱛᱟᱦᱮᱸ ᱫᱟᱲᱮᱭᱟᱜᱼᱟ᱾ ᱛᱟᱦᱞᱮ ᱵᱟᱲᱟᱭ ᱠᱟᱛᱮ ᱟᱯᱮ ᱫᱚ ᱡᱩᱞᱩᱜ ᱥᱮᱸᱜᱮᱞ ᱨᱮᱫᱚ ᱪᱮᱫᱟᱜ ᱯᱮ ᱫᱚᱱᱟ? ᱠᱚᱲᱟ ᱦᱚᱸᱧ ᱢᱮᱛᱟ ᱟᱯᱮᱭᱟ, ᱱᱚᱝᱠᱟ ᱫᱚ ᱟᱞᱚᱯᱮ ᱠᱟᱹᱢᱤᱭᱟ᱾ ᱟᱨ ᱠᱩᱲᱤ ᱦᱚᱸᱧ ᱢᱮᱛᱟ ᱟᱯᱮᱭᱟ, ᱱᱚᱣᱟ ᱦᱤᱨᱚᱢ ᱪᱮᱛᱟᱱ ᱨᱮᱫᱚ ᱟᱞᱚᱯᱮ ᱡᱟᱶᱟᱭᱚᱜᱼᱟ᱾ ᱟᱨ ᱠᱚᱲᱟ ᱦᱚᱸ ᱵᱟᱹᱦᱩ ᱜᱤᱫᱽᱨᱟᱹ ᱠᱚ ᱛᱟᱦᱮᱱ ᱛᱟᱯᱮ ᱠᱷᱟᱱ, ᱩᱱᱠᱩ ᱟᱛᱮ ᱜᱮ ᱱᱟᱯᱟᱭ ᱥᱚᱝᱥᱟᱨ ᱯᱮ, ᱥᱩᱞᱩᱠ ᱥᱚᱝᱥᱟᱨ ᱦᱩᱭᱩᱜ ᱛᱟᱯᱮᱭᱟ᱾ ᱟᱨ ᱮᱴᱟᱜ ᱠᱩᱲᱤ ᱱᱚᱝᱠᱟ ᱯᱮ ᱟᱹᱜᱩ ᱠᱚᱣᱟ ᱥᱮ ᱦᱤᱨᱚᱢ ᱡᱚᱝᱟᱜ ᱟᱯᱮ ᱥᱮ ᱰᱚᱵᱚᱞ ᱱᱚᱝᱠᱟ ᱯᱮ ᱵᱟᱹᱦᱩ ᱡᱚᱝᱟᱜᱼᱟ, ᱮᱱᱠᱷᱟᱱ ᱛᱤᱥ ᱨᱮᱦᱚᱸ ᱥᱩᱠ ᱥᱟᱱᱛᱤ ᱛᱮ ᱡᱤᱭᱚᱱ ᱫᱚ ᱵᱟᱝ ᱯᱮ ᱠᱷᱟᱸᱰᱟᱣ ᱫᱟᱲᱮᱭᱟᱜᱼᱟ᱾ ᱟᱹᱰᱤ ᱜᱟᱱ ᱫᱩᱱᱤᱭᱟᱹ ᱨᱮ ᱧᱮᱞ ᱟᱠᱟᱱ ᱜᱮᱭᱟ, ᱦᱚᱸᱜᱼᱚ ᱱᱚᱝᱠᱟ ᱛᱮᱜᱮ ᱟᱹᱰᱤ ᱜᱟᱱ ᱦᱚᱲ ᱠᱚ ᱜᱚᱡ ᱟᱠᱟᱱᱟ ᱥᱮ ᱠᱚ ᱥᱩᱥᱟᱭᱤᱰ ᱟᱠᱟᱜᱼᱟ᱾ ᱚᱱᱟ ᱠᱷᱟᱹᱛᱤᱨ ᱛᱮ ᱱᱚᱣᱟ ᱠᱷᱚᱱ ᱫᱚ ᱥᱟᱦᱟ ᱨᱮ ᱛᱟᱦᱮᱱ ᱛᱟᱵᱚᱱ ᱯᱮ᱾ ᱡᱟᱦᱟᱸ ᱛᱤᱱᱟᱹᱜ ᱨᱮᱸᱜᱮᱡ ᱛᱮᱛᱟᱝ ᱯᱮ ᱛᱟᱦᱮᱱ ᱨᱮᱦᱚᱸ, ᱠᱩᱲᱤ ᱠᱚᱧ ᱢᱮᱛᱟ ᱯᱮᱭᱟ, ᱰᱟᱺᱜᱩᱣᱟᱹ ᱠᱚᱲᱟ ᱨᱮᱜᱮ ᱡᱟᱶᱟᱭᱚᱜ ᱯᱮ᱾ ᱠᱟᱬᱟ ᱠᱷᱚᱨᱫᱟ ᱠᱚ ᱦᱩᱭᱩᱜ, ᱵᱟᱝᱠᱷᱟᱱ ᱫᱚ ᱨᱟᱺᱰᱤ ᱪᱷᱟᱹᱰᱣᱤ ᱠᱚ ᱦᱩᱭᱩᱜ, ᱢᱮᱱᱠᱷᱟᱱ ᱵᱟᱹᱦᱩᱣᱟᱱ ᱠᱚᱲᱟ ᱨᱮᱫᱚ ᱟᱞᱚᱯᱮ ᱡᱟᱶᱟᱭᱚᱜᱼᱟ᱾ ᱟᱨ ᱠᱚᱲᱟ ᱠᱚᱦᱚᱸᱧ ᱢᱮᱛᱟ ᱯᱮᱭᱟ, ᱟᱯᱮ ᱚᱲᱟᱜ ᱨᱮ ᱡᱩᱫᱤ ᱮᱨᱟ ᱠᱚ ᱛᱟᱦᱮᱱ ᱛᱟᱯᱮᱭᱟ, ᱡᱟᱦᱟᱸ ᱞᱮᱠᱟᱱᱤᱡ ᱜᱮ ᱢᱮᱱᱟᱭ, ᱩᱱᱤ ᱜᱮ ᱟᱢᱤᱡ ᱥᱚᱱᱟ ᱠᱟᱱᱟᱭ, ᱩᱱᱤ ᱟᱛᱮ ᱜᱮ ᱥᱚᱝᱥᱟᱨ ᱢᱮ᱾ ᱱᱚᱝᱠᱟ ᱫᱚ ᱛᱤᱥ ᱨᱮᱦᱚᱸ ᱟᱞᱚᱯᱮ ᱠᱟᱹᱢᱤᱭᱟ, ᱵᱟᱝᱠᱷᱟᱱ ᱫᱚ ᱦᱚᱸᱜᱼᱚ ᱱᱚᱝᱠᱟ ᱯᱮ ᱦᱟᱞᱮ ᱰᱟᱞᱮᱜᱼᱟ, ᱥᱮ ᱱᱟᱯᱟᱭ ᱡᱟᱦᱟᱸ ᱥᱩᱞᱩᱠ ᱥᱚᱝᱥᱟᱨ ᱛᱟᱦᱮᱱ ᱛᱟᱯᱮᱭᱟ, ᱚᱱᱟ ᱦᱚᱸ ᱨᱟᱹᱯᱩᱫᱚᱜ ᱛᱟᱯᱮᱭᱟ᱾ ᱥᱟᱱᱟᱢ ᱧᱮᱧᱮᱞᱤᱭᱟᱹ ᱵᱚᱭᱦᱟ ᱢᱤᱥᱨᱟ ᱠᱚ, ᱤᱧ ᱤᱧᱟᱹᱜ ᱳᱯᱤᱱᱤᱭᱚᱱ ᱤᱧ ᱮᱢ ᱠᱮᱭᱟ, ᱟᱯᱮ ᱦᱚᱸ ᱟᱯᱮᱭᱟᱜ ᱳᱯᱤᱱᱤᱭᱚᱱ ᱯᱮ ᱮᱢ ᱫᱟᱲᱮᱭᱟᱜᱼᱟ᱾ ᱟᱫᱚ ᱦᱳᱭ, ᱵᱷᱤᱰᱤᱭᱳ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱠᱟᱜ ᱛᱟᱵᱚᱱ ᱯᱮ, ᱠᱚᱢᱮᱱᱴ ᱠᱟᱜ ᱛᱟᱵᱚᱱ ᱯᱮ, ᱟᱨ ᱡᱟᱦᱟᱸᱭ ᱯᱮ ᱱᱟᱣᱟ ᱜᱮ ᱠᱷᱟᱱ ᱱᱚᱣᱟ ᱪᱮᱱᱮᱞ ᱨᱮ ᱡᱩᱲᱟᱹᱜ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾